ᱮᱭ, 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 ᱮᱭ ᱢᱟᱨᱟᱝ ᱜᱚ, ᱪᱮᱫᱟᱜ ᱮᱢ ᱨᱟᱜ ᱮᱫᱟ? ᱵᱟᱰᱟᱭ ᱜᱤᱭᱟᱹᱧ, ᱵᱟᱨᱭᱟ ᱥᱩᱠᱨᱤ ᱠᱤᱱ ᱜᱚᱡ ᱟᱠᱟᱱ ᱛᱟᱢᱟ, ᱠᱚᱲᱟᱢ ᱵᱟᱯᱞᱟᱭᱮᱭᱟ ᱢᱮᱱᱛᱮ, ᱵᱟᱢ ᱵᱟᱯᱞᱟ ᱫᱟᱲᱮᱭᱟᱫᱮᱭᱟ, ᱚᱱᱟᱛᱮᱢ ᱨᱟᱜ ᱮᱫᱟ᱾ ᱛᱚᱵᱮ ᱤᱧ ᱞᱟᱹᱭᱟᱢ ᱠᱟᱱᱟ ᱩᱯᱟᱹᱭ, ᱟᱢᱨᱮᱱ ᱥᱩᱠᱨᱤ ᱪᱤᱠᱟ ᱛᱮᱠᱚ ᱜᱚᱡᱚᱜ ᱠᱟᱱᱟ? ᱨᱩᱣᱟᱹ ᱧᱟᱢᱮᱫ ᱠᱚᱣᱟ, ᱤᱱᱟᱹᱜ ᱛᱮᱠᱚ ᱜᱚᱡᱚᱜ ᱠᱟᱱᱟ᱾ ᱟᱢᱨᱮᱱ ᱥᱩᱠᱨᱤ ᱵᱟᱠᱚ ᱨᱩᱣᱟᱹᱜ ᱞᱟᱹᱜᱤᱫ ᱪᱮᱫ ᱮᱢ ᱩᱯᱟᱹᱭᱟ? ᱤᱧ ᱢᱤᱫᱴᱮᱱ ᱩᱯᱟᱹᱭᱤᱧ ᱞᱟᱹᱭᱟᱢ ᱠᱟᱱᱟ᱾ ᱟᱢᱮᱢ ᱧᱮᱞ ᱟᱠᱟᱫ ᱜᱮᱭᱟ, ᱡᱟᱦᱟᱸ ᱛᱤᱥᱮᱢ ᱥᱮᱱ ᱟᱠᱟᱱ ᱜᱮᱭᱟ ᱥᱟᱦᱟᱱ ᱢᱟᱜ, ᱛᱚᱵᱮ ᱧᱮᱞ ᱟᱠᱟᱫ ᱜᱮᱭᱟᱢ ᱵᱟᱲᱜᱮ ᱞᱟᱛᱟᱨ ᱠᱚᱨᱮ ᱵᱟᱱᱟ ᱦᱟᱴᱟᱜ ᱫᱟᱨᱮ, ᱚᱱᱟ ᱵᱟᱱᱟ ᱦᱟᱴᱟᱜ ᱪᱷᱟᱞ ᱟᱹᱜᱩᱭ ᱢᱮ᱾ ᱚᱱᱟ ᱪᱷᱟᱞ ᱨᱤᱫ ᱜᱩᱸᱰᱟᱹ ᱠᱟᱛᱮᱫ ᱨᱩᱣᱟᱹᱜ ᱥᱩᱠᱨᱤ ᱫᱟᱠᱟ ᱥᱚᱸᱜᱮ ᱡᱚᱢ ᱦᱚᱪᱚᱭᱮᱢ᱾ ᱧᱮᱞ ᱢᱮ, ᱟᱢᱨᱮᱱ ᱥᱩᱠᱨᱤ ᱨᱩᱣᱟᱹᱜ ᱠᱟᱱ ᱨᱮᱦᱚᱸ ᱢᱤᱫ ᱫᱤᱱᱮᱢ ᱡᱚᱢ ᱦᱚᱪᱚᱭᱮᱭᱟ, ᱫᱚᱥᱟᱨ ᱦᱤᱞᱳᱜ ᱠᱷᱟᱱ ᱜᱮ ᱴᱷᱤᱠ ᱩᱛᱟᱹᱨᱚᱜ ᱛᱟᱢᱟ᱾ ᱟᱨ ᱟᱢᱨᱮᱱ ᱥᱩᱠᱨᱤ ᱛᱤᱥ ᱦᱚᱸ ᱵᱟᱠᱚ ᱨᱩᱣᱟᱹᱜ ᱛᱟᱢᱟ᱾ ᱛᱚᱵᱮ ᱚᱱᱟ ᱤᱭᱟᱹᱛᱮ ᱟᱢ ᱟᱞᱚᱢ ᱵᱤᱞᱚᱢᱟ, ᱡᱟᱦᱟᱸ ᱛᱤᱥᱚᱜ ᱜᱮ ᱥᱟᱦᱟᱱ ᱜᱮᱫ ᱮᱢ ᱪᱟᱞᱟᱜᱼᱟ, ᱵᱟᱱᱟ ᱦᱟᱴᱟᱜ ᱪᱷᱟᱞᱮᱢ ᱟᱹᱜᱩ ᱛᱚᱨᱟᱭᱟ ᱟᱨ ᱚᱲᱟᱜ ᱨᱮᱢ ᱫᱚᱦᱚ ᱠᱟᱜᱼᱟ᱾ ᱡᱚᱠᱷᱚᱱ ᱥᱩᱠᱨᱤ ᱠᱚ ᱨᱩᱣᱟᱹᱜ ᱛᱟᱢᱟ, ᱵᱟᱱᱟ ᱦᱟᱴᱟᱜ ᱪᱷᱟᱞ ᱨᱤᱫ ᱜᱩᱸᱰᱟᱹ ᱠᱟᱛᱮ ᱫᱟᱠᱟ ᱨᱮᱢ ᱢᱤᱞᱟᱹᱣᱟ ᱟᱨ ᱨᱩᱣᱟᱹᱜ ᱥᱩᱠᱨᱤᱢ ᱡᱚᱢ ᱦᱚᱪᱚ ᱠᱚᱣᱟ᱾ ᱛᱚᱵᱮ ᱟᱢᱨᱮᱱ ᱥᱩᱠᱨᱤ ᱨᱩᱣᱟᱹ ᱠᱷᱚᱱ ᱦᱚᱸᱠᱚ ᱵᱟᱧᱪᱟᱜ ᱛᱟᱢᱟ ᱟᱨ ᱛᱤᱥ ᱦᱚᱸ ᱵᱟᱠᱚ ᱨᱩᱣᱟᱹᱜ ᱛᱟᱢᱟ᱾ ᱟᱨ ᱟᱢᱨᱮᱱ ᱠᱚᱲᱟ ᱵᱟᱯᱞᱟ ᱨᱮ ᱩᱱᱠᱩ ᱥᱩᱠᱨᱤ ᱜᱚᱡ ᱠᱟᱛᱮ ᱦᱚᱲ ᱵᱷᱚᱡᱮᱢ ᱡᱚᱢ ᱦᱚᱪᱚ ᱫᱟᱲᱮᱭᱟᱠᱚᱣᱟ᱾ ᱛᱚᱵᱮ ᱴᱷᱤᱠ ᱜᱮᱭᱟ, ᱱᱚᱣᱟ ᱨᱟᱱᱮᱢ ᱪᱮᱫ ᱠᱮᱫᱟ? ᱛᱚ ᱪᱮᱫ ᱠᱮᱫ ᱠᱷᱟᱱ ᱜᱟᱯᱟ ᱜᱮ ᱪᱟᱞᱟᱜ ᱢᱮ ᱵᱤᱨ ᱛᱮ ᱟᱨ ᱵᱟᱱᱟ ᱦᱟᱴᱟᱜ ᱪᱷᱟᱞ ᱟᱹᱜᱩᱭ ᱢᱮ᱾ ᱛᱚᱵᱮ ᱢᱟ, ᱛᱮᱦᱮᱧᱟᱜ ᱵᱷᱤᱰᱤᱭᱳ ᱨᱮᱫᱚ ᱱᱤᱝᱠᱟ ᱜᱮ᱾ ᱫᱟᱨᱟᱭ ᱵᱷᱤᱰᱤᱭᱳ ᱨᱮ ᱟᱨᱦᱚᱸ ᱟᱯᱮ ᱞᱟᱹᱜᱤᱫ ᱟᱹᱰᱤ ᱢᱚᱡᱽ ᱢᱚᱡᱽ ᱨᱟᱱᱤᱧ ᱞᱟᱹᱭ ᱟᱯᱮᱭᱟ ᱟᱨ ᱚᱱᱟ ᱨᱟᱱ ᱯᱮ ᱵᱮᱱᱟᱣᱟ᱾ ᱢᱟ ᱛᱚᱵᱮ, ᱱᱮᱸᱰᱮ ᱜᱮ ᱡᱚᱦᱟᱨ᱾